ᱤᱱᱰᱤᱭᱟ ᱨᱮ ᱱᱩᱱᱟᱹᱝ ᱯᱷᱚᱨᱮᱱ ᱵᱮᱝᱠ ᱢᱮᱱᱟᱜᱼᱟ, ᱞᱳᱠᱟᱞ ᱵᱮᱝᱠ ᱢᱮᱱᱟᱜᱼᱟ, ᱢᱮᱱᱠᱷᱟᱱ ᱠᱷᱮᱨᱣᱟᱲ ᱠᱚᱫᱚ ᱟᱠᱚᱣᱟᱜ ᱚᱨᱛᱟᱯ ᱵᱮᱝᱠ ᱜᱮ ᱵᱟᱠᱚ ᱵᱟᱹᱜᱤᱭᱟᱜ ᱠᱟᱱᱟ᱾ ᱪᱮᱫ ᱡᱮ ᱛᱟᱨ ᱦᱩᱭᱩᱜᱼᱟ ᱱᱚᱣᱟ ᱫᱤᱥᱚᱢ ᱨᱮᱱᱟᱜ? India is a very big country, anything can happen. ᱤᱥ, ᱩᱯᱷ᱾ ᱦᱮᱸ? ᱛᱤᱱᱟᱹᱜ ᱪᱚᱨᱚᱠ ᱪᱤᱠᱟᱹᱲ᱾ ᱮᱭ, ᱦᱟᱴ, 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 ᱦᱟᱴ᱾ ᱢᱮᱰᱟᱢ, ᱱᱚᱰᱮ, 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 ᱱᱚᱰᱮ᱾ ᱱᱚᱰᱮ, thanks. ᱱᱚᱰᱮ, ᱱᱚᱰᱮ, ᱱᱚᱰᱮ᱾ ᱟᱹᱵᱤᱱ ᱥᱩᱨ ᱨᱮ ᱠᱟᱹᱴᱤᱡ ᱞᱤᱧ ᱫᱩᱲᱩᱵ᱾ ᱚᱠᱟ ᱛᱮᱵᱤᱱ ᱪᱟᱞᱟᱜᱼᱟ, ᱢᱮᱰᱟᱢ? ᱵᱤᱨ ᱵᱟᱡᱟᱨ ᱵᱟᱨᱭᱟ ᱴᱤᱠᱤᱴ ᱮᱢᱚᱜ ᱢᱮ᱾